ᱚᱱᱟ ᱜᱮᱛᱚᱝ ᱵᱟᱹᱧ ᱠᱟᱹᱢᱤᱭᱟ, ᱛᱚ ᱢᱟᱯ ᱠᱟᱹᱧ ᱵᱮᱱ ᱤᱧ ᱫᱚ᱾ ᱟᱨ ᱫᱤᱥᱚᱢ ᱦᱚᱲ ᱴᱷᱮᱱ? ᱟᱨ ᱫᱤᱥᱚᱢ ᱦᱚᱲ ᱴᱷᱮᱱ ᱦᱚᱸᱧ ᱱᱮᱦᱚᱨᱚᱜ ᱠᱟᱱᱟ, ᱫᱤᱥᱚᱢ ᱨᱮᱱ ᱟᱯᱮ ᱨᱮᱱ ᱵᱚᱭᱦᱟ ᱢᱤᱥᱨᱟ ᱢᱮᱱᱛᱮ ᱤᱧ ᱦᱚᱸᱯᱮ ᱤᱠᱟᱹ ᱠᱟᱹᱧᱟ, ᱯᱟᱥᱮᱡ ᱤᱧ ᱵᱟᱹᱧ ᱦᱩᱫᱤᱥ ᱵᱮᱨᱮᱫ ᱢᱮ, ᱫᱟᱬᱟ ᱵᱟᱲᱟᱭ ᱢᱮ ᱟᱢ ᱫᱚ᱾ ᱟᱢ ᱫᱚ ᱱᱚᱝᱠᱟ ᱠᱟᱛᱮ ᱱᱮᱛᱟᱨ ᱠᱚ ᱮᱸᱜᱟ ᱛᱟᱞᱟ ᱵᱟ ᱮᱸᱜᱟ ᱢᱟᱨᱟᱝ ᱢᱟ ᱛᱤᱱᱟᱹᱜ ᱜᱷᱟᱹᱲᱤᱡ ᱵᱮᱱ ᱛᱤᱸᱜᱩᱜᱼᱟ? ᱫᱟᱠᱟ ᱨᱮᱸᱜᱮᱡ ᱮ ᱠᱟᱱᱟ᱾ ᱢᱚᱛᱞᱚᱵ? ᱦᱮᱸ, ᱫᱟᱫᱟ, ᱜᱟᱹᱞᱛᱤ ᱮᱱᱟ᱾ ᱦᱳᱭ, ᱵᱟᱝ, ᱵᱟᱝ, ᱟᱸᱡᱚᱢ ᱦᱩᱭᱩᱜ ᱛᱟᱢᱟ᱾ ᱟᱢ ᱵᱤᱪ ᱨᱮ ᱟᱞᱚᱢ ᱨᱚᱲᱟ᱾ ᱵᱤᱪ ᱨᱮ ᱟᱞᱚᱢ ᱨᱚᱲᱟ, ᱵᱤᱴᱤ᱾ ᱵᱤᱪ ᱨᱮ ᱟᱞᱚᱢ ᱨᱚᱲᱟ᱾ ᱥᱤᱫᱩ ᱠᱟᱹᱱᱦᱩ ᱛᱟᱹᱠᱤᱱ ᱠᱟᱱᱟ ᱠᱤᱱ, ᱩᱱᱠᱤᱱ ᱵᱟᱵᱟ ᱛᱟᱹᱠᱤᱱ ᱠᱟᱱᱟ ᱠᱤᱱ᱾ ᱟᱫᱚ ᱯᱷᱟᱭᱱᱟᱞᱤ स्टॉप, स्टॉप। ये तुम्हारा यूट्यूब नहीं बन रहा है, ठीक है? ये तुम्हारा यूट्यूब और चैनल के लिए नहीं बन रहा। ᱪᱟᱞᱟᱣᱮᱱ ᱫᱤᱱ ᱢᱤᱫᱴᱮᱱ ᱟᱹᱰᱤ ᱵᱷᱤᱰᱤᱭᱳ ᱵᱷᱟᱭᱨᱟᱞᱚᱜ ᱠᱟᱱᱟ ᱥᱳᱥᱟᱞ ᱢᱤᱰᱤᱭᱟ ᱛᱟᱞᱟᱨᱮ, ᱡᱚ ᱢᱤᱫᱴᱮᱱ ᱠᱩᱲᱤ, ᱩᱱᱤᱭᱟᱜ ᱧᱩᱛᱩᱢ ᱫᱚ ᱠᱟᱱ ᱛᱟᱭᱟ ᱚᱱᱤᱛᱟ ᱠᱩᱢᱟᱨᱤ, ᱡᱚ ᱥᱳᱥᱟᱞ ᱢᱤᱰᱤᱭᱟ ᱨᱮ ᱢᱤᱫᱴᱮᱱ ᱵᱷᱤᱰᱤᱭᱳ ᱵᱷᱟᱭᱨᱟᱞ ᱞᱮᱫᱟ, ᱟᱵᱚᱨᱮᱱ ᱡᱚ ᱵᱤᱨ ᱥᱟᱹᱦᱤᱫ ᱵᱤᱨ ᱥᱤᱫᱩ ᱠᱟᱹᱱᱩᱣᱟᱜ ᱢᱩᱨᱛᱤ ᱨᱮ ᱪᱮᱛᱟᱱ ᱨᱮ ᱟᱭᱢᱟ ᱞᱮᱠᱟᱱ ᱢᱤᱫᱴᱮᱱ ᱨᱤᱞ ᱮ ᱵᱮᱱᱟᱣ ᱞᱮᱫᱟ, ᱟᱯᱢᱟᱱ ᱡᱚᱱᱚᱠ ᱨᱤᱞ ᱮ ᱵᱮᱱᱟᱣ ᱞᱮᱫᱟ᱾ ᱛᱚ ᱩᱱᱤ ᱛᱮᱦᱮᱧ ᱢᱟᱯᱷᱤ ᱠᱚᱭ ᱠᱟᱱᱟ 26 ᱮᱯᱨᱤᱞ 2024 ᱦᱤᱞᱳᱜ᱾ ᱟᱨ ᱱᱤᱭᱟᱹ ᱫᱚᱧ ᱞᱟᱹᱭ ᱟᱯᱮ ᱠᱟᱱᱟ, ᱡᱚ ᱚᱸᱰᱮ ᱟᱭᱢᱟ ᱞᱮᱠᱟᱱ ᱥᱟᱢᱟᱡᱤᱠ ᱥᱩᱥᱟᱹᱨᱤᱭᱟᱹ ᱠᱚ ᱦᱮᱡ ᱮᱱᱟ, ᱥᱟᱢᱟᱡᱤᱠ ᱜᱟᱹᱠᱷᱩᱲᱤᱭᱟᱹ ᱠᱚ ᱦᱮᱡ ᱮᱱᱟ, ᱥᱟᱢᱟᱡᱤᱠ ᱥᱚᱝᱜᱚᱴᱷᱚᱱ ᱠᱚ ᱦᱮᱡ ᱮᱱᱟ᱾ ᱱᱤᱭᱟᱹ ᱫᱚ ᱪᱟᱞᱟᱜ ᱠᱟᱱ ᱛᱟᱠᱚᱣᱟ ᱟᱵᱚᱣᱟᱜ ᱥᱟᱱᱛᱟᱞ ᱥᱚᱢᱟᱡᱽ ᱵᱷᱟᱨᱚᱛ ᱫᱤᱥᱚᱢ ᱵᱤᱱᱟᱹᱨ ᱛᱟᱞᱮ ᱨᱮᱱ ᱟᱭᱢᱟ ᱞᱮᱠᱟᱱ ᱥᱚᱝᱜᱚᱴᱷᱚᱱ ᱠᱚ ᱥᱮᱴᱮᱨ ᱞᱮᱱᱟ᱾ ᱩᱱᱠᱩ ᱠᱚᱣᱟᱜ ᱧᱩᱛᱩᱢ ᱫᱚ ᱠᱟᱱ ᱛᱟᱭᱟ ᱵᱤᱴᱴᱩ ᱞᱟᱞ ᱠᱤᱥᱠᱩ, ᱟᱨ ᱫᱚᱥᱨᱟ ᱯᱩᱨᱱᱤᱭᱟ ᱡᱮᱞᱟ ᱥᱚᱫᱚᱥᱭᱚ ᱰᱮᱵᱷᱤᱰ ᱴᱩᱰᱩ, ᱟᱨ ᱱᱚᱛᱮ ᱯᱷᱟᱞᱠᱟ ᱯᱨᱚᱠᱷᱚᱸᱰ ᱢᱟᱹᱡᱷᱤ ᱵᱟᱵᱟ ᱵᱮᱴᱮᱥᱣᱚᱨ ᱠᱤᱥᱠᱩ, ᱟᱨ ᱱᱚᱛᱮ ᱫᱷᱟᱨᱢᱟᱦᱤ ᱢᱟᱹᱡᱷᱤ ᱵᱟᱵᱟ ᱫᱚ ᱩᱱᱤᱭᱟᱜ ᱧᱩᱛᱩᱢ ᱫᱚ ᱠᱟᱱᱟ ᱨᱚᱜᱷᱩᱱᱟᱛᱷ ᱥᱚᱨᱮᱱ, ᱟᱨ ᱱᱚᱛᱮ ᱢᱮᱱᱟᱜᱼᱟ ᱥᱟᱛᱢᱤ ᱢᱟᱹᱡᱷᱤ ᱵᱟᱵᱟ ᱚᱱᱤᱞ ᱢᱟᱨᱟᱱᱰᱤ, ᱟᱨ ᱱᱚᱛᱮ ᱢᱮᱱᱟᱜᱼᱟ, ᱧᱩᱛᱩᱢ ᱫᱚ ᱢᱮᱱᱟᱜᱼᱟ ᱟᱵᱚᱣᱟᱜ ᱥᱟᱱᱛᱟᱞ ᱥᱚᱢᱟᱡᱽ ᱵᱷᱟᱨᱚᱛ ᱫᱤᱥᱚᱢ ᱨᱮᱱ ᱠᱮᱱᱫᱨᱤᱭᱚ ᱥᱚᱫᱚᱥ, ᱧᱩᱛᱩᱢ ᱫᱚ ᱠᱟᱱ ᱛᱟᱭᱟ ᱢᱚᱱᱳᱡᱽ ᱢᱩᱨᱢᱩ᱾ ᱱᱩᱠᱩ ᱠᱚ ᱦᱚᱛᱮ ᱛᱮ ᱱᱤᱭᱟᱹ ᱫᱚ ᱠᱟᱹᱢᱤ ᱦᱩᱭᱱᱟ ᱥᱮ ᱢᱟᱯᱷᱤ ᱦᱚᱸ ᱠᱚᱭ ᱦᱚᱪᱚ ᱠᱮᱫᱮᱭᱟ, ᱪᱮᱫᱟᱜ ᱟᱹᱰᱤ ᱟᱯᱢᱟᱱ ᱡᱟᱹᱱᱤᱡ ᱟᱵᱚ ᱥᱚᱢᱟᱡᱽ ᱛᱟᱞᱟᱨᱮ ᱱᱤᱭᱟᱹ ᱦᱩᱭ ᱞᱮᱱᱟ᱾ ᱯᱩᱨᱟᱹ ᱵᱷᱤᱰᱤᱭᱳ ᱧᱮᱞ ᱛᱟᱵᱚᱱ ᱯᱮ, ᱪᱮᱫ ᱠᱚ ᱪᱤᱠᱟᱹᱭᱮᱱᱟ ᱟᱨ ᱪᱮᱫ ᱞᱮᱠᱟ ᱠᱚ ᱢᱟᱯᱷᱤ ᱠᱚ ᱠᱚᱭ ᱦᱚᱪᱚ ᱠᱮᱫᱮᱭᱟ᱾ ᱟᱨ ᱚᱱᱟ ᱛᱟᱞᱟᱨᱮ ᱞᱟᱹᱭ ᱯᱮ, ᱢᱤᱫᱴᱮᱱ ᱫᱤᱠᱩ ᱦᱚᱸᱭ ᱵᱚᱞᱚ ᱞᱮᱱᱟ᱾ ᱡᱮ ᱞᱟᱦᱟᱛᱮ ᱟᱯᱮ ᱤᱧ ᱩᱱᱤ ᱫᱤᱠᱩ ᱥᱮ ᱤᱧ ᱯᱷᱳᱱ ᱞᱮᱫ ᱛᱟᱦᱮᱸᱫ ᱟᱱᱤᱞ ᱱᱟᱢᱵᱟᱨ, ᱥᱚᱨᱤ, ᱟᱹᱰᱤ ᱞᱟᱦᱟ ᱠᱟᱱᱟ᱾ ᱚᱱᱤᱛᱟ ᱠᱤᱥᱠᱩᱧ ᱯᱷᱳᱱ ᱞᱮᱫᱮ ᱛᱟᱦᱮᱸᱫ, ᱥᱚᱨᱤ, ᱚᱱᱤᱛᱟ ᱠᱩᱢᱟᱨᱤᱧ ᱯᱷᱳᱱ ᱞᱮᱫᱮ ᱛᱟᱦᱮᱸᱫ᱾ ᱩᱱᱤᱭᱟᱜ ᱯᱷᱮᱥᱵᱩᱠ ᱯᱮᱡᱽ ᱨᱮ ᱫᱤᱠᱩᱣᱟᱜ ᱱᱟᱢᱵᱟᱨ ᱮ ᱛᱟᱦᱮᱸ ᱠᱟᱱ ᱛᱟᱭᱟ᱾ ᱩᱱᱤᱭᱟᱜ ᱥᱟᱭᱤᱰ ᱨᱮᱯᱮ ᱧᱮᱞ ᱫᱟᱲᱮᱣᱟᱭ ᱠᱟᱱᱟ᱾ ᱩᱱᱤ ᱦᱚᱸᱭ ᱢᱮᱱᱫᱟ, ᱤᱧ ᱯᱷᱳᱱ ᱮᱫ ᱛᱟᱦᱮᱸᱫ, ᱯᱮ ᱧᱮᱞ ᱟᱠᱟᱫ ᱜᱮᱭᱟ, ᱵᱟᱯᱮ ᱧᱮᱞ ᱠᱷᱟᱱ ᱪᱟᱞᱟᱣ ᱠᱟᱛᱮ ᱵᱷᱤᱰᱤᱭᱳ ᱧᱮᱞ ᱯᱮ ᱦᱟᱸᱜ, ᱪᱮᱫ ᱞᱮᱠᱟᱧ ᱜᱟᱞᱢᱟᱨᱟᱣ ᱞᱮᱫᱟ᱾ ᱤᱧ ᱫᱚ ᱱᱩᱭ ᱚᱱᱤᱛᱟ ᱠᱩᱢᱟᱨᱤ ᱴᱷᱮᱱ ᱜᱟᱞᱢᱟᱨᱟᱣ ᱤᱧ ᱢᱮᱱ ᱞᱮᱫᱟ, ᱵᱚᱞᱮ ᱟᱢ ᱱᱤᱝᱠᱟ ᱪᱮᱫᱟᱜ ᱵᱷᱤᱰᱤᱭᱳᱢ ᱵᱮᱱᱟᱣ ᱠᱮᱫᱟ, ᱥᱮ ᱱᱤᱭᱟᱹ ᱚᱯᱢᱟᱱᱡᱚᱱᱚᱠ ᱪᱮᱫᱟᱜ ᱵᱷᱤᱰᱤᱭᱳᱢ ᱵᱮᱱᱟᱣ ᱠᱮᱫᱟ? ᱟᱫᱚ ᱩᱱᱤ ᱫᱤᱠᱩᱭ ᱩᱴᱷᱟᱹᱣ ᱞᱮᱫᱟ ᱯᱷᱳᱱ᱾ ᱢᱟ ᱧᱮᱞ ᱯᱮ ᱱᱚᱰᱮ ᱱᱟᱥᱮᱭᱟᱜ, ᱚᱱᱤᱛᱟ ᱠᱩᱢᱟᱨᱤᱭᱟᱜ, ᱭᱟᱱᱮ ᱦᱚᱲ ᱟᱵᱚ ᱥᱟᱱᱛᱟᱞᱤᱭᱟᱜ ᱛᱚ ᱠᱩᱢᱟᱨᱤ ᱠᱟᱱᱟᱭ, ᱚᱱᱤᱛᱟ ᱥᱚᱨᱮᱱ ᱠᱚ ᱞᱟᱹᱭ ᱠᱟᱱᱟ ᱣᱮᱥᱮ ᱫᱚ᱾ ᱠᱩᱢᱟᱨᱤ ᱯᱷᱮᱥᱵᱩᱠ ᱯᱮᱡᱽ ᱫᱚ ᱠᱩᱢᱟᱨᱤ ᱧᱩᱛᱩᱢ ᱛᱮ ᱢᱮᱱᱟᱜ ᱛᱟᱭᱟ, ᱚᱱᱤᱛᱟ ᱠᱩᱢᱟᱨᱤ ᱯᱮᱡᱽ ᱧᱩᱛᱩᱢ ᱛᱮ᱾ ᱟᱫᱚ ᱚᱸᱰᱮ ᱢᱤᱫᱴᱮᱱ ᱱᱟᱢᱵᱟᱨ ᱛᱟᱦᱮᱸ ᱠᱟᱱᱟ, ᱟᱫᱚ ᱩᱱᱤ ᱠᱚᱲᱟᱧ ᱯᱷᱳᱱ ᱟᱫᱮ ᱛᱟᱦᱮᱸᱫ ᱤᱧ ᱫᱚ᱾ ᱠᱚᱲᱟ ᱫᱚ ᱵᱟᱹᱧ ᱯᱷᱳᱱ ᱟᱫᱮ, ᱩᱱᱤ ᱫᱚ ᱚᱱᱤᱛᱟᱧ ᱯᱷᱳᱱ ᱟᱫᱮ ᱛᱟᱦᱮᱸᱫ᱾ ᱟᱫᱚ ᱚᱸᱰᱮ ᱩᱱᱤ ᱠᱚᱲᱟᱭ ᱦᱟᱛᱟᱣ, ᱫᱤᱠᱩ ᱥᱮ ᱢᱩᱥᱞᱟᱹ ᱠᱟᱱᱟᱭ, ᱢᱩᱥᱞᱟᱹ ᱠᱚᱲᱟ ᱩᱱᱤ ᱦᱟᱛᱟᱣ ᱠᱮᱫᱟ᱾ ᱥᱮ ᱟᱭᱢᱟ ᱞᱮᱠᱟᱞᱤᱧ ᱨᱚᱯᱚᱲ ᱮᱱᱟ ᱠᱟᱛᱷᱟ ᱠᱟᱛᱷᱟ ᱨᱮ᱾ ᱤᱧ ᱢᱮᱛᱟᱣ ᱫᱮᱭᱟ, ᱤᱧ ᱜᱟᱞᱢᱟᱨᱟᱣ ᱦᱚᱪᱚᱧ ᱢᱮ ᱚᱱᱤᱛᱟ ᱠᱩᱢᱟᱨᱤ ᱥᱚᱸᱜᱮ ᱛᱮ, ᱞᱮᱠᱤᱱ ᱵᱟᱝ, ᱚᱱᱠᱟᱱᱟᱜ ᱵᱟᱭ ᱜᱟᱞᱢᱟᱨᱟᱣ ᱦᱚᱪᱚ ᱞᱮᱫᱤᱧ᱾ ᱟᱫᱚ ᱩᱱᱤᱭᱟᱜ ᱦᱚᱸ ᱠᱟᱛᱷᱟ ᱟᱸᱡᱚᱢ ᱯᱮ ᱥᱚᱸᱜᱮ ᱥᱚᱸᱜᱮ ᱛᱮ, ᱟᱨ ᱥᱚᱸᱜᱮ ᱥᱚᱸᱜᱮ ᱛᱮ, ᱥᱚᱨᱤ, ᱚᱱᱤᱛᱟ ᱥᱚᱨᱮᱱ ᱪᱮᱫ ᱞᱮᱠᱟ ᱢᱟᱯᱤ ᱠᱚᱭ ᱮᱱᱟ, ᱚᱱᱟ ᱦᱚᱸ ᱧᱮᱞ ᱯᱮ᱾ ᱟᱨ ᱱᱤᱭᱟᱹ ᱯᱩᱨᱟᱹ ᱵᱷᱤᱰᱤᱭᱳ ᱧᱮᱞ ᱯᱮ, ᱪᱮᱫ ᱞᱮᱠᱟ ᱢᱟᱯᱤ ᱠᱚᱭ ᱠᱟᱱᱟ, ᱪᱮᱫ ᱞᱮᱠᱟ ᱥᱚᱢᱟᱡᱽ ᱨᱮᱱ ᱦᱚᱲ ᱠᱚ ᱥᱟᱢᱡᱷᱟᱣ ᱠᱮᱫᱮᱭᱟ, ᱟᱨ ᱟᱭᱢᱟ ᱞᱮᱠᱟᱱ ᱠᱟᱛᱷᱟ ᱠᱚ ᱢᱮᱛᱟᱣ ᱫᱮᱭᱟ, ᱢᱤᱫ ᱵᱟᱨ ᱠᱟᱛᱷᱟ ᱥᱟᱢᱡᱷᱟᱣ ᱞᱮᱠᱟᱱᱟᱜ ᱜᱮ, ᱵᱚᱞᱮ ᱟᱜᱮ ᱫᱤᱱ ᱱᱤᱝᱠᱟ ᱵᱟᱝ ᱦᱩᱭᱩᱜ ᱠᱟᱱ, ᱦᱤᱡᱩᱜ ᱠᱟᱱ ᱥᱚᱢᱚᱭ ᱱᱤᱝᱠᱟ ᱵᱟᱝ ᱦᱩᱭᱩᱜ, ᱟᱭᱢᱟ ᱞᱮᱠᱟᱱ᱾ ᱱᱤᱭᱟᱹ ᱫᱚ ᱢᱤᱫᱴᱮᱱ ᱢᱮᱥᱮᱡᱽ ᱠᱟᱱᱟ ᱟᱵᱚ ᱥᱚᱢᱟᱡᱽ ᱛᱟᱞᱟᱨᱮ, ᱟᱨ ᱦᱩᱥᱤᱭᱟᱹᱨ ᱡᱟᱹᱨᱩᱨᱤ ᱠᱟᱱ ᱛᱟᱵᱚᱱᱟ᱾ ᱪᱮᱫᱟᱜ ᱟᱵᱚᱨᱮᱱ ᱢᱟᱦᱟᱯᱩᱨᱩᱥ ᱟᱵᱚ ᱫᱚᱵᱚᱱ ᱟᱯᱢᱟᱱ ᱠᱚ, ᱫᱤᱠᱩ ᱢᱟᱠᱚ ᱟᱯᱢᱟᱱ ᱠᱚᱜᱮ᱾ ᱟᱯᱮ ᱱᱟᱥᱮ ᱜᱩᱱᱟᱹᱱ ᱛᱟᱵᱚᱱ ᱯᱮ, ᱟᱨ ᱱᱤᱭᱟᱹ ᱡᱟᱫᱟ ᱡᱟᱫᱟ ᱥᱮᱭᱟᱨ ᱛᱟᱵᱚᱱ ᱯᱮ᱾ ᱧᱮᱞ ᱯᱮ ᱯᱩᱨᱟᱹ ᱵᱷᱤᱰᱤᱭᱳ᱾ ᱢᱟ ᱛᱚᱵᱮ ᱱᱤᱭᱟᱹ ᱧᱮᱞ ᱠᱟᱛᱮ ᱥᱮᱭᱟᱨ ᱯᱮ᱾ ᱥᱮᱭᱟᱨ ᱫᱚ ᱤᱥᱞᱤᱭᱮᱧ ᱢᱮᱛᱟ ᱯᱮ ᱠᱟᱱᱟ, ᱡᱤᱛᱱᱟ ᱵᱷᱤ ᱟᱵᱚ ᱠᱚᱨᱮᱱ ᱠᱩᱲᱤ ᱠᱚ, ᱠᱚᱲᱟ ᱠᱚ, ᱛᱤᱨᱞᱟᱹ ᱯᱟᱹᱴᱷᱩᱣᱟᱹ ᱢᱮᱱᱟᱜ ᱠᱚᱣᱟ, ᱱᱩᱠᱩ ᱠᱚ ᱛᱟᱞᱟᱨᱮ ᱱᱤᱭᱟᱹ ᱵᱷᱤᱰᱤᱭᱳ ᱪᱟᱞᱟᱜ ᱟᱨ ᱠᱚ ᱡᱟᱦᱟᱱᱟᱜ ᱪᱮᱫ ᱫᱟᱲᱮᱭᱟᱜᱼᱟ ᱱᱤᱭᱟᱹ ᱠᱷᱚᱡ᱾ ᱛᱚ ᱡᱟᱦᱟᱱᱟᱜ ᱵᱟᱹᱲᱤᱡ ᱠᱷᱟᱡ ᱫᱚ ᱟᱢ ᱯᱩᱨᱟᱹ ᱥᱟᱡᱟ ᱫᱚ᱾ का एहसास होना चाहिए। हाँ बेटी? हाँ? गलती कतई गलती करा तो इस तरह नहीं होना चाहिए। भले आप इसका मान सम्मान कीजिएगा, जिस तरह से अभी हो रहा है वो आपके लिए बढ़िया रहता, ᱵᱩᱡᱷᱟᱹᱣ? ᱱᱤᱛ ᱠᱟᱛᱮ ᱱᱤᱛᱚᱜ ᱪᱮᱫ ᱞᱮᱠᱟᱢ ᱟᱹᱨᱩᱵ ᱥᱟᱯᱷᱟᱭ ᱠᱟᱱᱟ, ᱜᱩᱨᱤᱡ ᱥᱟᱯᱷᱟᱭᱟᱢ ᱥᱮ ᱰᱚᱵᱚᱜ ᱡᱚᱦᱟᱨ ᱠᱤᱱᱟᱹᱢ, ᱢᱟᱱ ᱢᱟᱱᱚᱛ ᱠᱤᱱᱟᱹᱢ, ᱚᱱᱟ ᱫᱚ ᱟᱹᱰᱤ ᱢᱚᱡᱽ ᱜᱮ ᱦᱩᱭᱩᱜᱼᱟ᱾ ᱦᱮᱸ, ᱢᱮᱱᱠᱷᱟᱱ ᱟᱢ ᱫᱚ ᱱᱚᱝᱠᱟ ᱠᱟᱛᱮ ᱢᱮᱛᱟᱜ ᱢᱮ, ᱦᱮᱸᱫᱟ ᱴᱟᱞᱟ ᱵᱟ ᱦᱮᱸᱫᱟ ᱢᱟᱨᱟᱝ ᱵᱟ ᱛᱤᱱᱟᱹᱜ ᱜᱷᱟᱹᱲᱤᱡ ᱵᱮᱱ ᱛᱤᱸᱜᱩᱜᱼᱟ, ᱫᱟᱠᱟ ᱨᱮᱸᱜᱮᱡ ᱠᱟᱱᱟ, ᱢᱚᱛᱞᱚᱵ ᱦᱮᱸ, ᱢᱟᱡᱟᱠ ᱦᱮ? ᱫᱟᱫᱟ, ᱜᱟᱹᱞᱛᱤ ᱮᱱᱟ᱾ ᱦᱳᱭ, ᱵᱟᱝ, ᱵᱟᱝ, ᱟᱸᱡᱚᱢ ᱦᱩᱭᱩᱜ ᱛᱟᱢᱟ, ᱟᱢ ᱵᱤᱪ ᱨᱮ ᱟᱞᱚᱢ ᱨᱚᱲᱟ᱾ ᱵᱤᱪ ᱨᱮ ᱟᱞᱚᱢ ᱨᱚᱲᱟ, ᱵᱤᱴᱤ, ᱵᱤᱪ ᱨᱮ ᱟᱞᱚᱢ ᱨᱚᱲᱟ, ᱵᱤᱪ ᱨᱮ ᱟᱞᱚᱢ ᱨᱚᱲᱟ᱾ ᱡᱟᱦᱟᱸᱭ ᱡᱟᱦᱟᱸᱭ ᱨᱚᱲ ᱮᱫᱟ, ᱵᱚᱞᱮ ᱨᱚᱲ ᱠᱮᱫᱟᱹᱧ᱾ ᱦᱳᱭ, ᱟᱫᱚ ᱟᱸᱡᱚᱢ ᱢᱮ, ᱚᱱᱟᱜᱤᱧ ᱫᱚᱦᱲᱟ ᱠᱟᱹᱢᱤ ᱜᱮ ᱪᱮᱫ ᱮᱱᱟ, ᱡᱮᱢᱚᱱ ᱢᱚᱡᱽ ᱛᱮ ᱟᱨᱚᱢ ᱵᱩᱡᱷᱟᱹᱣ᱾ ᱫᱩᱵᱟᱨᱟ ᱵᱟᱹᱧ ᱜᱟᱹᱞᱛᱤᱭᱟ᱾ ᱦᱳᱭ᱾ ᱟᱨ ᱨᱤᱞᱥ ᱮᱢ ᱵᱮᱱᱟᱣ ᱠᱷᱟᱱ ᱢᱚᱡᱽ ᱢᱚᱡᱽ ᱨᱤᱞᱥ ᱵᱮᱱᱟᱣ ᱢᱮ, ᱠᱳᱭ ᱢᱟᱱᱟ ᱵᱟᱹᱱᱩᱜᱼᱟ, ᱢᱮᱱᱠᱷᱟᱱ ᱛᱤᱦᱤᱧ ᱪᱷᱟᱹᱛᱱᱤ ᱟᱹᱛᱩ ᱨᱮᱱᱟᱜ ᱱᱟᱢ ᱵᱩᱰᱟᱹᱜ ᱠᱟᱱᱟ ᱟᱢ ᱠᱷᱟᱹᱛᱤᱨ ᱛᱮ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ? ᱮᱠᱮᱱ ᱟᱢ ᱠᱷᱟᱹᱛᱤᱨ ᱛᱮ ᱩᱱᱟᱹᱜ ᱦᱚᱲ ᱞᱮ ᱡᱟᱨᱣᱟ ᱟᱠᱟᱱᱟ, ᱥᱚᱢᱟᱡᱽ ᱨᱮᱱᱟᱜ ᱵᱟᱛ ᱠᱟᱱᱟ᱾ ᱡᱟᱦᱟᱸ ᱛᱤᱥ ᱡᱟᱦᱟᱱᱟᱜ ᱦᱩᱭᱩᱜᱼᱟ, ᱥᱚᱢᱟᱡᱽ ᱵᱟᱭ ᱜᱚᱲᱚᱣᱟᱢ ᱠᱷᱟᱱ ᱪᱮᱫ ᱮᱢ ᱪᱤᱠᱟᱹᱭᱟ ᱵᱤᱴᱤ? ᱦᱮᱸ ᱥᱮ ᱵᱟᱝ? ᱚᱱᱟᱛᱮ ᱱᱤᱭᱟᱹ ᱜᱟᱹᱞᱛᱤ ᱥᱩᱫᱷᱨᱟᱹᱣ ᱞᱟᱹᱜᱤᱫ ᱛᱮᱦᱮᱧ ᱢᱚᱠᱟ ᱞᱮ ᱮᱢᱟᱢ ᱠᱟᱱᱟ, ᱟᱢ ᱱᱤᱭᱟᱹ ᱡᱚᱛᱚᱣᱟᱜ ᱴᱷᱤᱠ ᱢᱮ, ᱟᱨ ᱡᱮᱢᱚᱱ ᱜᱟᱯᱟ ᱫᱤᱥᱚᱢ ᱵᱟᱹᱭᱥᱤ ᱵᱟᱝ ᱦᱩᱭᱩᱜ᱾ ᱵᱟᱝ᱾ ᱦᱮᱸ, ᱫᱤᱥᱚᱢ ᱵᱟᱹᱭᱥᱤ ᱦᱩᱭ ᱞᱮᱱ ᱠᱷᱟᱡ ᱵᱤᱴᱤ, ᱟᱢ ᱫᱚ ᱪᱮᱫ? ᱟᱢ ᱢᱟ ᱡᱮᱞᱮᱢ ᱪᱟᱞᱟᱜ᱾ ᱫᱤᱥᱚᱢ ᱦᱚᱲ ᱨᱮᱱ ᱛᱟᱞᱟᱨᱮ ᱟᱞᱮ ᱞᱮ ᱵᱮᱡᱮᱛᱚᱜᱼᱟ, ᱢᱟᱹᱡᱷᱤ ᱯᱟᱨᱟᱱᱤᱠ ᱱᱚᱰᱮᱱᱤᱡ ᱡᱮᱞᱮ ᱪᱟᱞᱟᱜᱼᱟ᱾ ᱚᱠᱚᱭᱟᱜ ᱜᱟᱹᱞᱛᱤ ᱦᱩᱭᱩᱜᱼᱟ? ᱟᱵᱚᱣᱟᱜ ᱵᱚᱫᱱᱟᱢᱤ ᱦᱩᱭᱩᱜᱼᱟ ᱥᱮ ᱵᱟᱝ ᱟᱹᱛᱩ ᱨᱮᱱᱟᱜ? ᱦᱮᱸ? ᱯᱟᱲᱦᱟᱣ ᱞᱮᱠᱷᱟ ᱵᱤᱴᱤ ᱠᱟᱱᱟᱢ, ᱛᱷᱚᱲᱟ ᱜᱟᱱ ᱦᱩᱫᱤᱥ ᱢᱮ᱾ ठीक है, आपने वीडियोग्राफी किया था, आज फिर आपको मौका दिया जा रहा है कि आप वीडियोग्राफी कीजिए, सटीकता से कीजिए, इनको लीजिए, इनको लीजिए, क्या कर रही हैं, और सारा घुमाइए। और लास्ट में आपको ये मौका मिलेगा कि हमें पता नहीं था क्या है नहीं है, मैंने ऐसे किया और माफ़ी चाहते हैं हम। बिल्कुल। कौन बुलाया आपको यहाँ पे? ठीक है, सवाल जवाब हो गया, बहुत कुछ कर सकता है, हाँ, हो सकता है, लेकिन ठीक है, मौका दे रहे हैं। ठीक है, चलिए। हाँ, ᱢᱚᱡᱽ ᱛᱮ ᱥᱤᱨᱤᱭᱟᱥ ᱠᱟᱛᱮ ᱨᱚᱲ ᱢᱮ, ᱢᱚᱡᱽ ᱛᱮ᱾ ᱮᱠᱫᱚᱢ ᱥᱤᱨᱤᱭᱟᱥ, ᱮᱠᱫᱚᱢ ᱥᱤᱨᱤᱭᱟᱥ, ᱮᱥᱮ ᱦᱟᱸᱥᱤ ᱢᱟᱡᱟᱠ ᱱᱟᱦᱤᱸ᱾ ᱡᱚᱦᱟᱨ ᱜᱮ ᱜᱟᱛᱮ ᱠᱚ, ᱤᱧ ᱚᱱᱤᱛᱟ ᱠᱩᱢᱟᱨᱤ, ᱚᱱᱤᱛᱟ ᱠᱩᱢᱟᱨᱤ ᱯᱷᱮᱥᱵᱩᱠ ᱯᱮᱡᱽ ᱟᱨ ᱭᱩᱴᱩᱵ ᱪᱮᱱᱮᱞ ᱠᱷᱚᱱ ᱟᱯᱮ ᱥᱟᱱᱟᱢ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱥᱚᱜ ᱠᱟᱹᱱᱟᱹᱧ ᱟᱯᱮ ᱥᱟᱱᱟᱢ ᱦᱚᱲ ᱪᱮᱫ ᱞᱮᱠᱟ ᱢᱮᱱᱟᱜ ᱯᱮᱭᱟ᱾ ᱤᱧ ᱛᱚᱨᱚᱯ ᱠᱷᱚᱱ ᱯᱟᱥᱮᱡ ᱤᱧᱟᱹᱜ ᱤᱪᱪᱷᱟᱭ ᱢᱮᱱᱫᱟ ᱟᱯᱮ ᱥᱟᱱᱟᱢ ᱦᱚᱲ ᱢᱚᱡᱽ ᱜᱮ ᱢᱮᱱᱟᱜ ᱯᱮᱭᱟ᱾ ᱟᱨ ᱱᱚᱰᱮ ᱡᱤᱛᱱᱟ ᱵᱷᱤ ᱫᱚᱨᱥᱚᱠ ᱜᱚᱱ ᱯᱮ ᱡᱚᱢᱟᱣ ᱠᱟᱱᱟ, ᱟᱯᱮ ᱴᱷᱮᱱ ᱤᱧ ᱢᱮᱱᱫᱟ ᱡᱮ ᱟᱯᱮ ᱟᱹᱰᱤ ᱢᱚᱡᱽ ᱜᱮ ᱢᱮᱱᱟᱜ ᱯᱮᱭᱟ᱾ ᱛᱚ ᱱᱚᱰᱮ ᱪᱮᱫ ᱞᱟᱹᱜᱤᱫ ᱛᱮ ᱡᱚᱢᱟ ᱦᱩᱭ ᱠᱟᱱᱟ ᱜᱟᱛᱮ ᱠᱚ, ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱯᱩᱨᱟᱹ ᱵᱷᱤᱰᱤᱭᱳ ᱦᱟᱸᱜ ᱧᱮᱞ ᱛᱟᱵᱚᱱ ᱯᱮ᱾ ᱤᱥᱠᱮ ᱵᱟᱫ ᱜᱮᱯᱮ ᱧᱟᱢᱟ ᱱᱚᱰᱮ ᱪᱮᱫ ᱞᱟᱹᱜᱤᱫ ᱡᱚᱢᱟ ᱦᱩᱭ ᱠᱟᱱᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱱᱤᱛᱚᱜ ᱠᱟᱹᱢᱤ ᱥᱩᱨᱩᱜ ᱠᱟᱱᱟ ᱱᱚᱰᱮ᱾ ᱱᱚᱰᱮ ᱫᱚ ᱠᱟᱱᱟ ᱥᱤᱫᱩ ᱠᱟᱹᱱᱦᱩ ᱛᱟᱹᱠᱤᱱ ᱠᱟᱱᱟ ᱠᱤᱱ, ᱩᱱᱠᱤᱱ ᱵᱟᱵᱟ ᱛᱟᱹᱠᱤᱱ ᱠᱟᱱᱟ ᱠᱤᱱ᱾ ᱟᱫᱚ ᱯᱷᱟᱭᱱᱟᱞᱤ स्टॉप, स्टॉप। ये तुम्हारा यूट्यूब नहीं बन रहा है, ठीक है? ये तुम्हारा यूट्यूब और चैनल के लिए नहीं बन रहा है। सीधे यहाँ से शुरू करना है कि ᱞᱟᱦᱟᱛᱮ ᱡᱮᱧ ᱟᱲᱟᱜ ᱞᱮᱫ ᱵᱷᱤᱰᱤᱭᱳ, ᱟᱸᱡᱚᱢ ᱢᱮ, ᱫᱤᱥᱚᱢ ᱦᱚᱲ ᱟᱞᱚᱢ ᱞᱟᱹᱭ ᱠᱚᱣᱟ ᱵᱚᱞᱮ ᱤᱧᱟᱹᱜ ᱯᱷᱮᱥᱵᱩᱠ ᱤᱭᱟᱹ ᱛᱚ, ये सब नहीं सुनना चाहते हम लोग। सही है ना? ᱱᱚᱰᱮ ᱯᱩᱨᱩᱵ ᱥᱮᱫ ᱜᱮ ᱥᱟᱢᱟᱝ, ᱯᱩᱨᱩᱵ ᱥᱮᱫ ᱜᱮ᱾ ᱟᱨᱮ, ᱠᱟᱦᱟᱸ, ᱠᱟᱦᱟᱸ ᱦᱳ ᱛᱩᱢ? ᱵᱟᱹ, ᱤᱧᱟᱹᱜ ᱯᱮ ᱵᱟᱹᱲᱤᱡ ᱦᱚᱪᱚᱭᱮᱫᱟ᱾ ᱵᱟᱱᱟᱨ ᱛᱤ ᱛᱮ ᱡᱚᱦᱟᱨ ᱠᱟᱛᱮ᱾ ᱟᱢ ᱫᱚ ᱪᱮᱫ ᱥᱟᱢᱟᱝ ᱠᱟᱹᱢᱤ ᱟᱭᱟᱜ? ᱞᱟᱦᱟᱛᱮ ᱢᱤᱫᱴᱮᱱ ᱵᱷᱤᱰᱤᱭᱳᱧ ᱟᱯᱞᱳᱰ ᱞᱮᱫᱟ ᱵᱟᱵᱟ ᱛᱟᱹᱠᱤᱱ, ᱟᱫᱚ ᱟᱵᱮᱱᱟᱜ ᱥᱮ, ᱟᱵᱮᱱ ᱴᱷᱮᱥ ᱤᱧ ᱯᱳᱸᱪᱷᱟᱣ ᱠᱟᱜ ᱵᱮᱱᱟ ᱚᱱᱟ ᱵᱷᱤᱰᱤᱭᱳ ᱠᱮ ᱢᱟᱫᱷᱭᱚᱢ ᱛᱮ᱾ ᱛᱚ ᱟᱵᱮᱱ ᱴᱷᱮᱱ ᱱᱮᱦᱚᱨᱚᱜ ᱠᱟᱱᱟ ᱠᱤ ᱫᱩᱵᱟᱨᱟ ᱟᱵᱮᱱ ᱥᱚᱸᱜᱮ ᱚᱱᱠᱟ ᱵᱟᱹᱧ ᱜᱟᱹᱞᱛᱤᱭᱟ, ᱟᱨ ᱢᱟᱯ ᱠᱟᱹᱧ ᱵᱮᱱ, ᱡᱚ ᱵᱷᱤ ᱵᱩᱜᱤ ᱵᱟᱹᱲᱤᱡ ᱤᱧ ᱠᱟᱹᱢᱤ ᱵᱟᱲᱟ ᱟᱠᱟᱫᱟ, ᱚᱱᱟ ᱱᱤᱛᱚᱝ ᱵᱟᱹᱧ ᱠᱟᱹᱢᱤᱭᱟ, ᱛᱚ ᱢᱟᱯ ᱠᱟᱹᱧ ᱵᱮᱱ ᱤᱧ ᱫᱚ᱾ ᱟᱨ ᱫᱤᱥᱚᱢ ᱦᱚᱲ ᱴᱷᱮᱱ? ᱟᱨ ᱫᱤᱥᱚᱢ ᱦᱚᱲ ᱴᱷᱮᱱ ᱦᱚᱸᱧ ᱱᱮᱦᱚᱨᱚᱜ ᱠᱟᱱᱟ, ᱫᱤᱥᱚᱢ ᱨᱮᱱ ᱟᱯᱮ ᱨᱮᱱ ᱵᱚᱭᱦᱟ ᱢᱤᱥᱨᱟ ᱢᱮᱱᱛᱮ ᱤᱧ ᱦᱚᱸᱯᱮ ᱤᱠᱟᱹ ᱠᱟᱹᱧᱟ, ᱯᱟᱥᱮᱡ ᱤᱧ ᱵᱟᱹᱧ ᱦᱩᱫᱤᱥ ᱛᱤᱭᱳᱜ ᱞᱮᱫᱟ ᱚᱱᱟ ᱥᱚᱢᱚᱭ ᱨᱮ᱾ ᱛᱚ ᱟᱹᱰᱤ ᱡᱟᱹᱥᱛᱤ ᱜᱤᱧ ᱜᱟᱹᱞᱛᱤ ᱧᱟᱢ ᱠᱟᱹᱫᱟᱹᱧ᱾ ᱛᱚ ᱫᱤᱥᱚᱢ ᱦᱚᱲ ᱴᱷᱮᱱ ᱜᱮ ᱱᱚᱣᱟ ᱜᱤᱧ ᱨᱤᱠᱩᱭᱮᱥᱴ ᱮᱫᱟ, ᱟᱹᱰᱤ ᱡᱟᱹᱥᱛᱤ ᱯᱟᱥᱮᱡ ᱤᱧ ᱜᱟᱹᱞᱛᱤ ᱠᱮᱫᱟ ᱟᱨ ᱱᱤᱛ ᱤᱧ ᱥᱴᱟᱨᱴ ᱠᱟᱱᱟ ᱠᱤ ᱤᱧᱟᱹᱜ ᱜᱟᱹᱞᱛᱤ ᱨᱮᱭᱟᱜ, ᱤᱧᱤᱧ ᱜᱟᱹᱞᱛᱤ ᱠᱟᱹᱫᱟᱹᱧ᱾ ᱛᱚ ᱵᱟᱵᱟ ᱛᱟᱠᱚ, ᱜᱚᱜᱚ ᱛᱟᱠᱚ, ᱵᱚᱭᱦᱟ ᱢᱤᱥᱨᱟ ᱠᱚ, ᱡᱤᱛᱱᱟ ᱵᱷᱤ ᱞᱟᱹᱴᱩ ᱠᱟᱹᱴᱤᱡ ᱦᱚᱲ ᱢᱮᱱᱟᱜ ᱯᱮᱭᱟ, ᱛᱚ ᱟᱯᱮ ᱴᱷᱮᱱ ᱤᱧ ᱱᱮᱦᱚᱨᱚᱜ ᱠᱟᱱᱟ ᱠᱤ ᱤᱧ ᱢᱟᱯ ᱠᱟᱹᱧ ᱯᱮ᱾ ᱢᱟ ᱰᱚᱵᱚᱜ ᱠᱤᱱ ᱢᱮ᱾ ᱦᱮᱸ᱾ वही तो हम बोल रहे हैं कि आप सुनो क्या बोल रहा है हमारा काम चल रहा है। और तुरंत ही इसको डायरेक्ट उनका फेसबुक ᱯᱩᱡᱟᱨᱤ ᱠᱚ ᱯᱟᱹᱦᱤᱞ ᱰᱚᱵᱚᱜ᱾ ᱦᱮᱞᱳ᱾ ᱦᱮᱸ, ᱡᱚᱛᱚ ᱦᱚᱲ, ᱚᱠᱚᱭ ᱜᱮ ᱪᱷᱩᱴᱤ ᱟᱞᱚ ᱱᱟ᱾ ᱟᱨ ᱜᱮ ᱪᱟᱞᱟᱣ ᱥᱮᱸᱫᱽᱨᱟ ᱧᱟᱢ ᱠᱟᱛᱮ ᱵᱚᱱ ᱦᱟᱱᱛᱮ ᱜᱮ᱾ ᱦᱮᱸ᱾ ᱯᱩᱨᱟᱹ ᱜᱚᱜᱚ ᱵᱟᱵᱟ ᱛᱤᱱᱟᱹᱜ ᱢᱮᱱᱟᱜ ᱠᱚᱣᱟ ᱡᱚᱛᱚ ᱰᱚᱵᱚᱜ᱾ ᱞᱟᱹᱴᱩ ᱠᱟᱹᱴᱤᱡ ᱡᱚᱛᱚ ᱡᱟᱭᱜᱟ ᱨᱮ᱾ ᱞᱟᱹᱴᱩ ᱠᱟᱹᱴᱤᱡ ᱡᱚᱛᱚ ᱡᱟᱭᱜᱟ ᱨᱮ᱾ ᱟᱞᱚᱯᱮ ᱫᱟᱹᱲᱟ, ᱟᱞᱚᱯᱮ ᱫᱟᱹᱲᱟ᱾ ᱟᱞᱚᱯᱮ ᱫᱟᱹᱲᱟ᱾ ᱫᱩᱲᱩᱵ ᱜᱮ ᱛᱟᱦᱮᱱ ᱯᱮ᱾ ᱵᱟᱝ, ᱵᱟᱝ, ᱚᱱᱠᱟ ᱫᱚ ᱵᱟᱝ᱾ ᱚᱱᱠᱟ ᱫᱚ ᱵᱟᱝ᱾ ᱦᱳᱭ᱾ ᱮᱴᱟᱜ ᱜᱷᱟᱹᱲᱤ ᱫᱚ ᱜᱟᱞᱢᱟᱨᱟᱣ ᱜᱷᱟᱹᱲᱤ ᱫᱚ ᱟᱭᱳ ᱵᱟᱠᱚ ᱥᱩᱨᱩᱜᱼᱟ᱾ ᱱᱤᱭᱟᱹ ᱥᱚᱢᱟᱡᱽ ᱨᱮᱱᱟᱜ ᱛᱟᱞᱟ ᱨᱮᱱᱟᱜ ᱧᱮᱞ ᱜᱷᱟᱹᱲᱤ ᱫᱚ ᱟᱯᱮ ᱫᱚᱯᱮ ᱛᱟᱦᱮᱸᱭᱮᱱᱟ, ᱟᱨ ᱱᱤᱛᱚᱜ ᱫᱚᱯᱮ ᱫᱟᱹᱲ ᱮᱫᱟ᱾ ᱦᱮᱸ, ᱦᱮᱸ, ᱵᱮᱱᱟᱜ ᱠᱟᱱᱟ᱾ ᱵᱮᱱᱟᱣ ᱦᱚᱪᱚᱣᱟᱭ᱾ हाँ, बोला जाए। इधर से। अरे, विनोद को तो अभी फोन किए हैं। खा के सोया हुआ था। अच्छा, विनोद को छोड़ो, हम तो हैं। है ना? तो जो दंड स्वरूप जो होता है, अब आप निर्णय कीजिए और बोलिए, बाकी हम नहीं बोलेंगे। ᱡᱚᱛᱚ ᱜᱮ, ᱡᱚᱛᱚ ᱜᱮ᱾ ᱚᱸᱰᱮ ᱦᱚᱸ ᱰᱚᱵᱚᱜ᱾ ᱟᱨ ᱦᱟᱱᱠᱤᱱ ᱢᱟᱹᱡᱷᱤ ᱯᱟᱨᱟᱱᱤᱠ ᱴᱷᱮᱱ ᱪᱟᱞᱟᱜ ᱢᱮ, ᱟᱫᱚ ᱩᱱᱠᱤᱱ ᱨᱮᱱ ᱵᱟᱱᱟᱣ ᱱᱩᱠᱤᱱ ᱥᱤᱫᱩ ᱠᱟᱹᱱᱦᱩ ᱠᱟᱱᱟ ᱠᱤᱱ, ᱟᱫᱚ ᱱᱩᱠᱤᱱ ᱵᱤᱱᱟᱹ ᱯᱩᱭᱥᱟᱹ ᱡᱮ ᱱᱚᱰᱮ ᱵᱷᱤᱰᱤᱭᱳᱢ ᱵᱟᱱᱟᱣ ᱞᱮ, ᱟᱫᱚ ᱚᱱᱟ ᱞᱟᱹᱜᱤᱫ ᱚᱸᱰᱮ ᱵᱟᱨᱭᱟ ᱯᱮᱭᱟ ᱠᱟᱛᱷᱟ ᱢᱟ ᱨᱚᱲ ᱢᱮ᱾ ᱟᱨ ᱟᱹᱞᱤᱧ ᱴᱷᱮᱱ ᱠᱷᱚᱱ᱾ ᱦᱳᱭ, ᱩᱱᱠᱤᱱ ᱴᱷᱮᱱ ᱠᱷᱚᱱ᱾ ᱦᱮᱸ, ᱯᱟᱨᱥᱚᱱᱟᱞᱤ ᱵᱚᱞᱮ ᱢᱤᱫᱴᱮᱱ ᱦᱩᱭᱩᱜᱼᱟ᱾ इधर से, साइड से, साइड से। ये साला ᱡᱟᱹᱲᱯᱩᱫ ᱠᱟᱱᱟ ᱭᱟ᱾ फेस नहीं आ रहा। ᱛᱚ ᱤᱧ ᱜᱚᱜᱚ ᱥᱟᱶ ᱨᱮᱜᱮ ᱦᱮᱡ ᱞᱮᱱᱟ᱾ ᱞᱮᱠᱤᱱ ᱤᱧ ᱜᱚᱜᱚ ᱦᱚᱸ ᱱᱚᱰᱮ ᱫᱚ ᱤᱧ ᱫᱚ ᱟᱣᱟᱡᱽ ᱫᱚ ᱵᱟᱹᱧ ᱞᱟᱜᱟᱣ ᱞᱮᱫᱟ᱾ ᱚᱱᱟ ᱟᱣᱟᱡᱽ ᱫᱚ ᱛᱟᱭᱚᱢ ᱛᱤᱧ ᱞᱟᱜᱟᱣ ᱞᱮᱫᱟ᱾ ᱛᱚ ᱡᱚ ᱵᱷᱤ ᱟᱣᱟᱡᱽ ᱛᱟᱦᱮᱸ ᱠᱟᱱᱟ, ᱚᱱᱟ ᱞᱟᱹᱜᱤᱫ ᱚᱱᱟ ᱜᱟᱹᱞᱛᱤ ᱦᱩᱭ ᱮᱱᱟ ᱤᱧ ᱴᱷᱮᱱ ᱠᱷᱚᱱ᱾ ᱛᱚ ᱫᱚᱵᱟᱨᱟ ᱱᱤᱭᱟᱹ ᱜᱟᱹᱞᱛᱤ ᱟᱨ ᱥᱤᱫᱩ ᱠᱟᱹᱱᱦᱩ ᱵᱟᱵᱟ ᱛᱟᱹᱠᱤᱱ ᱤᱧ ᱢᱮᱛᱟᱜ ᱠᱤᱱ ᱠᱟᱱᱟ᱾ ᱛᱚ ᱱᱤᱛᱚᱜ ᱤᱧ ᱟᱵᱮᱱ ᱴᱷᱮᱱ ᱠᱷᱚᱱ ᱢᱟᱯ ᱤᱧ ᱪᱟᱦᱟᱜ ᱠᱟᱱᱟ ᱫᱚᱵᱟᱨᱟ᱾ ᱵᱮᱨᱮᱫ ᱢᱮ, ᱫᱟᱬᱟ ᱵᱟᱲᱟᱭ ᱢᱮ, ᱟᱢ ᱫᱚ ᱰᱷᱮᱨ ᱫᱮᱨᱤ ᱛᱮ ᱠᱤᱱ ᱫᱩᱲᱩᱵ ᱠᱟᱱᱟ, ᱟᱞᱮ ᱠᱚ ᱦᱚᱲ ᱞᱮ ᱫᱩᱲᱩᱵᱼᱟ᱾ ᱴᱷᱤᱠ᱾ ᱱᱚᱜᱼᱚᱭ ᱠᱮᱢᱮᱨᱟᱢᱮᱱ ᱠᱚ᱾ ᱦᱮᱸ᱾